Hello, check, check, check. ᱡᱟᱦᱟᱸ ᱛᱤᱱᱟᱹᱜ ᱦᱚᱲ ᱵᱚᱱ ᱥᱮᱴᱮᱨ ᱟᱠᱟᱱᱟ, ᱥᱮᱴᱮᱨ ᱟᱠᱟᱱᱟ ᱯᱮ, ᱢᱟᱨᱟᱝ ᱠᱚ ᱡᱚᱦᱟᱨ, ᱦᱩᱰᱤᱧ ᱠᱚ ᱫᱩᱞᱟᱹᱲ, ᱱᱟᱯᱟᱭ᱾ ᱱᱚᱣᱟ ᱟᱛᱳ ᱨᱮᱱ ᱢᱟᱹᱡᱷᱤ ᱵᱟᱵᱟ ᱡᱚᱦᱟᱨ, ᱱᱟᱭᱠᱮ ᱵᱟᱵᱟ ᱱᱚᱣᱟ ᱟᱛᱳ ᱨᱮᱱ ᱡᱚᱦᱟᱨ, ᱜᱚᱰᱮᱛ ᱵᱟᱵᱟ ᱡᱚᱦᱟᱨ, ᱯᱟᱨᱟᱱᱤᱠ ᱵᱟᱵᱟ ᱡᱚᱦᱟᱨ, ᱢᱚᱬᱮ ᱠᱚ, ᱢᱚᱬᱮ ᱦᱚᱲ ᱠᱚ ᱡᱚᱦᱟᱨ᱾ ᱟᱞᱮᱭᱟᱜ ᱩᱯᱨᱩᱢ ᱫᱚ ᱦᱩᱭᱩᱜ ᱠᱟᱱᱟ, ᱤᱧᱟᱹᱜ ᱫᱚ ᱧᱩᱛᱩᱢ ᱱᱚᱨᱮᱱ ᱦᱟᱸᱥᱫᱟ, ᱥᱮᱨᱮᱧ ᱠᱮᱫᱟ ᱱᱩᱭ ᱫᱚ ᱢᱩᱪᱤᱨᱟᱢ ᱦᱮᱢᱵᱨᱚᱢ, ᱞᱚᱥᱚᱨᱟᱢ ᱴᱩᱰᱩ᱾ ᱟᱞᱮ ᱫᱚᱞᱮ ᱦᱤᱡᱩᱜ ᱠᱟᱱᱟ ᱯᱩᱨᱩᱞᱤᱭᱟᱹ ᱡᱤᱞᱟ, ᱟᱡᱚᱫᱤᱭᱟᱹ ᱵᱩᱨᱩ ᱡᱟᱯᱟᱜ, ᱟᱲᱥᱟ ᱛᱷᱟᱱᱟ, ᱟᱲᱥᱟ ᱜᱨᱟᱢ ᱯᱚᱧᱪᱟᱭᱮᱛ, ᱵᱷᱟᱞᱤ ᱰᱩᱝᱨᱤ, ᱥᱤᱫᱩ ᱠᱟᱹᱱᱦᱩ ᱢᱤᱥᱚᱱ ᱥᱠᱩᱞ ᱠᱷᱚᱱ᱾ ᱟᱫᱚ ᱱᱚᱰᱮ ᱫᱚ ᱱᱚᱜᱼᱚᱭ ᱡᱮᱞᱮ ᱥᱮᱨᱮᱧ ᱮᱫᱟ, ᱦᱚᱭᱛᱳ ᱮᱴᱟᱜ ᱠᱤᱪᱷᱩ ᱟᱞᱚᱯᱮ ᱢᱚᱱᱮᱭᱟ, ᱱᱚᱣᱟ ᱫᱚ ᱠᱳᱱᱳ ᱥᱚᱨᱠᱟᱨᱤ ᱯᱨᱚᱪᱟᱨ ᱵᱟᱝ ᱠᱟᱱᱟ, ᱠᱳᱱᱳ ᱨᱟᱱ ᱟᱹᱠᱷᱨᱤᱧ, ᱠᱳᱱᱳ ᱡᱟᱫᱩ ᱠᱷᱮᱞ, ᱥᱟᱯ ᱠᱷᱮᱞ, ᱚᱥᱩᱫᱷ ᱵᱤᱠᱟ, ᱢᱟᱫᱽᱞᱤ ᱵᱤᱠᱟ ᱪᱮᱫ ᱦᱚᱸ ᱵᱟᱝ ᱠᱟᱱᱟ, ᱴᱷᱤᱠ ᱟᱪᱷᱮ? ᱤᱧ ᱫᱚ ᱥᱮᱨᱮᱧ ᱦᱚᱲ, ᱥᱮᱨᱮᱧ ᱥᱤᱠᱟᱹᱨᱤᱭᱟᱹ, ᱥᱮᱨᱮᱧ ᱥᱤᱝᱜᱟᱨ ᱠᱟᱹᱱᱟᱹᱧ, ᱥᱮᱨᱮᱧ ᱮᱫᱟᱹᱧ᱾ ᱥᱮᱨᱮᱧ ᱮᱫᱟᱹᱧ, ᱤᱧ ᱫᱚ ᱥᱟᱱᱛᱟᱲ ᱦᱚᱲ ᱠᱟᱹᱱᱟᱹᱧ, ᱟᱹᱫᱤᱵᱟᱹᱥᱤ ᱥᱟᱱᱛᱟᱲ ᱦᱚᱲ ᱠᱟᱹᱱᱟᱹᱧ᱾ ᱤᱧᱟᱹᱜ ᱥᱚᱢᱟᱡᱽ, ᱤᱧᱟᱹᱜ ᱫᱷᱚᱨᱚᱢ, ᱤᱧᱟᱹᱜ ᱞᱟᱭᱼᱞᱟᱠᱪᱟᱨ, ᱟᱹᱨᱤᱪᱟᱹᱞᱤ ᱤᱫᱤ ᱠᱟᱛᱮ ᱱᱚᱣᱟ ᱠᱟᱛᱷᱟ ᱜᱤᱧ ᱢᱮᱱᱫᱟ᱾ ᱚᱱᱟ ᱢᱤᱫᱴᱟᱜ ᱠᱟᱛᱷᱟ ᱜᱤᱧ ᱢᱮᱱᱟ ᱦᱟᱸᱜ ᱥᱮᱨᱮᱧ ᱛᱮ, ᱡᱮ ᱟᱵᱚ ᱫᱚ ᱚᱠᱟ ᱞᱮᱠᱟᱛᱮ ᱵᱟᱧᱪᱟᱣ ᱵᱚᱱ ᱛᱟᱦᱮᱱᱟ, ᱡᱟᱭᱡᱩᱜᱽ ᱵᱟᱧᱪᱟᱣ ᱞᱮᱠᱟ ᱵᱟᱧᱪᱟᱣ ᱵᱚᱱ ᱛᱟᱦᱮᱱᱟ᱾ ᱵᱟᱠᱷᱟᱡ ᱫᱚᱯᱮ ᱢᱮᱱᱟ, "ᱱᱚᱜᱼᱚᱭ ᱛᱚ ᱵᱟᱧᱪᱟᱣ ᱜᱮ ᱢᱮᱱᱟᱜ ᱞᱮᱭᱟ ᱵᱟᱹᱵᱩ᱾" ᱵᱟᱝ, ᱵᱟᱧᱪᱟᱣ ᱞᱮᱠᱟ ᱵᱟᱧᱪᱟᱣ ᱛᱟᱦᱮᱱ ᱦᱩᱭᱩᱜ ᱛᱟᱵᱚᱱᱟ᱾ ᱠᱟᱨᱚᱱ ᱟᱵᱚ ᱫᱚ ᱟᱹᱫᱤᱵᱟᱹᱥᱤ, ᱢᱩᱞᱵᱟᱥᱤ, ᱢᱟᱨᱮ ᱡᱟᱹᱛᱤ ᱦᱚᱲ ᱠᱟᱱᱟ ᱵᱚᱱ᱾ ᱠᱤᱱᱛᱩ ᱧᱮᱞ ᱧᱟᱢᱚᱜ ᱠᱟᱱᱟ ᱫᱤᱥᱚᱢ ᱨᱮ ᱡᱮ ᱱᱤᱛᱚᱜ ᱦᱚᱸᱵᱚᱱ ᱛᱟᱭᱱᱚᱢ ᱤᱫᱤᱜ ᱠᱟᱱᱟ᱾ ᱵᱟᱝ, ᱚᱱᱠᱟ ᱫᱚ ᱵᱟᱝ, ᱢᱚᱡᱽ ᱛᱮ ᱵᱟᱧᱪᱟᱣ ᱞᱮᱠᱟ ᱵᱟᱧᱪᱟᱣ ᱛᱟᱦᱮᱱᱟᱵᱚᱱ᱾ ᱟᱨ ᱱᱚᱜᱼᱚᱭ ᱡᱮ ᱯᱮ ᱧᱮᱞ ᱫᱟ ᱚᱞ ᱵᱮᱞ ᱠᱚ, ᱜᱟᱹᱰᱤ ᱨᱮ ᱚᱞ ᱢᱮᱱᱟᱜ ᱛᱤᱧᱟ, ᱱᱚᱣᱟ ᱫᱚ ᱢᱤᱫᱴᱟᱝ, ᱱᱚᱣᱟ ᱥᱟᱶᱛᱮ ᱫᱤᱥᱚᱢ ᱥᱟᱸᱜᱷᱟᱨ ᱯᱟᱹᱨᱥᱤ ᱥᱟᱜᱟᱲ ᱮᱫᱟᱭ᱾ ᱫᱤᱥᱚᱢ ᱥᱟᱸᱜᱷᱟᱨ ᱯᱟᱹᱨᱥᱤ ᱥᱟᱜᱟᱲ ᱢᱟᱱᱮ ᱦᱩᱭᱩᱜ ᱠᱟᱱᱟ, ᱯᱟᱹᱨᱥᱤ ᱥᱟᱜᱟᱲ ᱢᱟᱱᱮ ᱱᱚᱜᱼᱚᱭ ᱡᱮ ᱟᱵᱚᱣᱟᱜ ᱠᱟᱛᱷᱟᱧ ᱯᱟᱥᱱᱟᱣ ᱤᱫᱤᱭᱮᱫᱟ, ᱜᱚᱴᱟ ᱫᱤᱥᱚᱢᱤᱧ ᱯᱟᱥᱱᱟᱣ ᱮᱫᱟ, ᱫᱟᱬᱟᱱ ᱠᱟᱹᱱᱟᱹᱧ, ᱟᱭᱢᱟ ᱟᱭᱢᱟ ᱡᱟᱭᱜᱟᱧ ᱫᱟᱬᱟᱱᱟ᱾ ᱟᱫᱚ ᱱᱚᱣᱟ ᱠᱚ ᱩᱪᱷᱟᱹᱱ ᱮᱫᱟᱹᱧ, ᱱᱚᱣᱟ ᱫᱚ ᱦᱩᱭᱩᱜ ᱠᱟᱱᱟ ᱢᱤᱫᱴᱟᱝ ᱨᱟᱥᱴᱨᱚᱯᱩᱧᱡᱚ ᱨᱮᱭᱟᱜ ᱠᱟᱛᱷᱟ᱾ ᱨᱟᱥᱴᱨᱚᱯᱩᱧᱡᱚ ᱨᱮᱭᱟᱜ ᱠᱟᱛᱷᱟ, ᱨᱟᱥᱴᱨᱚᱯᱩᱧᱡᱚ ᱢᱟᱱᱮ ᱦᱟᱸᱜ ᱥᱟᱱᱟᱢ ᱠᱚᱫᱚ ᱵᱟᱯᱮ ᱵᱩᱡᱽ ᱫᱟᱲᱮᱭᱟᱜᱼᱟ᱾ ᱨᱟᱥᱴᱨᱚᱯᱩᱧᱡᱚ ᱢᱟᱱᱮ ᱦᱩᱭᱩᱜ ᱠᱟᱱᱟ ᱜᱚᱴᱟ ᱫᱤᱥᱚᱢ, ᱜᱚᱴᱟ ᱯᱨᱤᱛᱷᱤᱵᱤ ᱨᱮ ᱡᱟᱦᱟᱸ ᱛᱤᱱᱟᱹᱜ ᱫᱮᱥ ᱢᱮᱱᱟᱜᱼᱟ, ᱡᱚᱛᱚ ᱫᱮᱥ ᱵᱤᱫᱮᱥ ᱢᱤᱞᱮ ᱢᱤᱴᱤᱝ ᱠᱟᱛᱮ ᱠᱚ ᱧᱮᱞ ᱟᱠᱟᱫᱟ ᱡᱮ ᱫᱤᱥᱚᱢ ᱨᱮ ᱪᱮᱫ ᱪᱤᱠᱟᱹᱜ ᱠᱟᱱᱟ, ᱵᱟᱝ ᱪᱤᱠᱟᱹᱜ ᱠᱟᱱᱟ, ᱱᱚᱣᱟ ᱨᱮᱭᱟᱜ ᱠᱚ ᱩᱱᱠᱩ ᱠᱚ ᱧᱮᱞ ᱮᱫᱟ᱾ ᱟᱫᱚ ᱧᱮᱞ ᱠᱟᱛᱮ ᱱᱩᱠᱩ ᱠᱚ ᱢᱮᱱ ᱟᱠᱟᱫᱟ ᱡᱮ ᱱᱚᱣᱟ ᱫᱚ ᱢᱟᱱᱮ 2016 ᱨᱮ ᱦᱩᱭ ᱞᱮᱱᱟ, 19ᱥᱮ ᱰᱤᱥᱮᱢᱵᱚᱨ, ᱩᱱ ᱨᱮ ᱱᱚᱣᱟ ᱢᱤᱴᱤᱝ ᱦᱩᱭ ᱟᱠᱟᱱᱟ᱾ ᱟᱨ ᱱᱚᱣᱟ ᱫᱚ ᱜᱷᱳᱥᱚᱱᱟ ᱟᱠᱟᱫᱟ ᱠᱚ 2019 ᱟᱹᱫᱤᱵᱟᱹᱥᱤ ᱵᱷᱟᱥᱟ ᱵᱚᱨᱥᱚ, ᱟᱱᱛᱚᱨᱡᱟᱛᱤᱠ ᱟᱹᱫᱤᱵᱟᱹᱥᱤ ᱵᱷᱟᱥᱟ ᱵᱚᱨᱥᱚ 2019 ᱩᱯᱚᱞᱚᱠᱠᱷᱚ᱾ ᱢᱟᱱᱮ ᱱᱚᱣᱟ 19 ᱫᱚ ᱠᱟᱱᱟ ᱟᱱᱛᱚᱨᱡᱟᱛᱤᱠ ᱟᱹᱫᱤᱵᱟᱹᱥᱤ ᱵᱷᱟᱥᱟ ᱵᱚᱨᱥᱚ ᱢᱟᱦᱟ᱾ ᱟᱫᱚ ᱱᱚᱣᱟ ᱫᱚ ᱦᱩᱭᱩᱜ ᱠᱟᱱᱟ ᱨᱟᱥᱴᱨᱚᱯᱩᱧᱡᱚ ᱤᱭᱩᱱᱮᱥᱠᱳ ᱠᱚ ᱢᱮᱱ ᱟᱠᱟᱫᱟ, ᱱᱚᱣᱟ ᱫᱤᱥᱚᱢ ᱨᱮ 7000ᱮᱨ ᱵᱮᱥᱤ ᱵᱷᱟᱥᱟ ᱢᱮᱱᱟᱜᱼᱟ᱾ ᱟᱨ ᱟᱵᱚ ᱟᱹᱫᱤᱵᱟᱹᱥᱤ ᱦᱚᱲ ᱢᱮᱱᱟᱜ ᱵᱚᱱᱟ ᱟᱭᱢᱟ ᱥᱟᱸᱜᱮ, 40, 45, 50, 60 ᱠᱳᱴᱤᱨ ᱵᱮᱥᱤ ᱢᱮᱱᱟᱜ ᱵᱚᱱᱟ᱾ ᱟᱨ ᱠᱚ ᱢᱮᱱᱫᱟ 1900 ᱠᱷᱚᱱ 2000 ᱥᱟᱞ ᱦᱟᱹᱵᱤᱡ ᱦᱤᱡᱩᱜ ᱛᱮ ᱛᱤᱦᱤᱧ 600 ᱵᱷᱟᱥᱟ ᱟᱫ ᱟᱠᱟᱱᱟ᱾ ᱟᱨ ᱩᱱᱠᱩ ᱜᱮᱠᱚ ᱢᱮᱱᱫᱟ ᱡᱮ ᱮᱠᱚᱵᱤᱝᱥᱚ ᱥᱚᱛᱟᱵᱫᱤ ᱢᱩᱪᱟᱹᱫ ᱛᱮ, ᱢᱟᱱᱮ ᱟᱨᱚ 100 ᱵᱚᱪᱷᱚᱨ ᱢᱩᱪᱟᱹᱫᱚᱜ ᱛᱮ, ᱢᱮᱱᱫᱟᱠᱚ 90-95% ᱵᱷᱟᱥᱟ ᱫᱷᱚᱨᱢᱚ ᱟᱫᱚᱜᱼᱟ᱾ ᱟᱫᱚ ᱚᱠᱚᱭ ᱚᱠᱚᱭ ᱦᱚᱲᱟᱜ ᱵᱚᱱ ᱟᱫᱚᱜᱼᱟ? ᱡᱟᱦᱟᱸᱭ ᱜᱮ ᱟᱯᱱᱟᱨᱟᱜ ᱵᱷᱟᱥᱟ, ᱥᱚᱝᱥᱠᱨᱤᱛᱤ, ᱫᱷᱚᱨᱢᱚ, ᱞᱟᱭᱼᱞᱟᱠᱪᱟᱨ, ᱟᱹᱨᱤᱪᱟᱹᱞᱤ, ᱚᱞᱚᱜ ᱯᱟᱲᱦᱟᱜ, ᱱᱤᱡᱮᱨᱟᱜ ᱫᱷᱚᱨᱢᱚ ᱵᱷᱟᱥᱟ ᱛᱮ ᱵᱟᱭ ᱠᱩᱥᱤᱭᱟᱜᱼᱟ, ᱵᱟᱭ ᱠᱚ ᱠᱩᱥᱤᱭᱟᱜᱼᱟ, ᱩᱱᱠᱩ ᱜᱮᱠᱚ ᱟᱫᱚᱜᱼᱟ, ᱪᱟᱵᱟᱜ ᱟᱠᱚ᱾ ᱟᱫᱚ ᱦᱚᱸ ᱯᱮ ᱢᱮᱱᱟ, ᱚᱠᱟ ᱞᱮᱠᱟ ᱵᱚᱱ ᱪᱟᱵᱟᱜᱼᱟ? ᱱᱚᱜᱼᱚᱭ ᱛᱚ ᱫᱚᱢᱮ ᱵᱚᱱ ᱥᱟᱸᱜᱮᱜ ᱠᱟᱱᱟ, ᱫᱚᱢᱮ ᱜᱤᱫᱟᱹᱨ ᱯᱤᱫᱟᱹᱨ ᱦᱚᱸ ᱡᱚᱱᱢᱚᱜ ᱠᱟᱱ ᱛᱟᱵᱚᱱᱟᱠᱚ, ᱚᱠᱟ ᱞᱮᱠᱟ ᱵᱚᱱ ᱟᱫᱚᱜᱼᱟ? ᱚᱱᱟ ᱫᱚ ᱠᱤᱱᱛᱩ ᱵᱩᱡᱽ ᱦᱩᱭᱩᱜ ᱛᱟᱵᱚᱱᱟ᱾ ᱛᱚ ᱱᱚᱣᱟ ᱠᱟᱛᱷᱟ ᱜᱤᱧ ᱩᱪᱷᱟᱹᱱ ᱤᱫᱤᱧ᱾ ᱟᱨ ᱩᱱᱠᱩ ᱤᱭᱩᱱᱮᱥᱠᱳ ᱠᱚ ᱢᱮᱱ ᱟᱠᱟᱫᱟ, 15 ᱫᱤᱱ ᱨᱮ ᱢᱤᱫᱴᱟᱝ ᱵᱷᱟᱥᱟ ᱟᱫᱚᱜ ᱠᱟᱱᱟ᱾ ᱱᱚᱣᱟ ᱫᱤᱥᱚᱢ ᱨᱮ ᱟᱹᱫᱤᱵᱟᱹᱥᱤ ᱦᱚᱲᱟᱜ 5000, ᱥᱟᱱᱟᱢ ᱦᱚᱲᱟᱜ 5000 ᱥᱚᱝᱥᱠᱨᱤᱛᱤ ᱢᱮᱱᱟᱜᱼᱟ, ᱟᱞᱟᱫᱟ ᱟᱞᱟᱫᱟ ᱫᱷᱚᱨᱚᱢ, ᱵᱷᱟᱥᱟ, ᱞᱟᱭᱼᱞᱟᱠᱪᱟᱨ, ᱮᱱᱮᱡ ᱥᱮᱨᱮᱧ ᱢᱮᱱᱟᱜ ᱛᱟᱵᱚᱱᱟ᱾ ᱛᱟᱵᱚ ᱦᱟᱸᱜ ᱵᱚᱱ ᱟᱫᱚᱜᱼᱟ᱾ ᱠᱟᱨᱚᱱ ᱟᱵᱚᱣᱟᱜ ᱵᱷᱟᱥᱟ ᱨᱚᱲ ᱛᱮ, ᱟᱵᱚᱣᱟᱜ ᱵᱷᱟᱥᱟ ᱛᱮ ᱟᱵᱚ ᱵᱟᱵᱚᱱ ᱠᱩᱥᱤᱭᱟᱜ ᱠᱟᱱᱟ᱾ ᱟᱵᱚᱣᱟᱜ ᱫᱚᱝ, ᱞᱟᱜᱽᱲᱮ, ᱵᱟᱦᱟ, ᱥᱚᱦᱨᱟᱭ ᱢᱚᱡᱽ ᱜᱮ ᱨᱚᱢᱡᱷᱚᱢ ᱛᱟᱦᱮᱱᱟ, ᱱᱚᱣᱟ ᱠᱚᱦᱚᱸ ᱵᱟᱵᱚᱱ ᱠᱩᱥᱤᱭᱟᱜ ᱠᱟᱱᱟ᱾ ᱱᱚᱜᱼᱚᱭ ᱡᱮ ᱵᱟᱯᱞᱟ ᱵᱤᱦᱟᱹ, ᱟᱭᱢᱟ ᱡᱟᱭᱜᱟ ᱨᱮ ᱱᱤᱛᱚᱜ ᱫᱚ ᱵᱟᱯᱞᱟᱜ ᱠᱟᱱᱟ ᱠᱚ ᱚᱱᱟ ᱠᱚ ᱢᱚᱱᱫᱤᱨ ᱢᱚᱥᱡᱤᱫ ᱨᱮ᱾ ᱟᱫᱚ ᱠᱳᱱᱳ ᱡᱷᱟᱢᱮᱞᱟ ᱵᱟᱝ, ᱠᱚᱲᱟ ᱠᱩᱲᱤ ᱠᱚ ᱠᱩᱥᱤᱜ ᱠᱟᱱᱟ, ᱟᱯᱟᱱ ᱟᱹᱯᱤᱱ ᱠᱚ ᱵᱟᱯᱞᱟᱜ ᱠᱟᱱᱟ, ᱵᱟᱥ ᱫᱤᱥᱚᱢ ᱯᱮᱲᱟ ᱥᱚᱢᱟᱡᱽ ᱯᱮᱲᱟ ᱛᱟᱦᱮᱱ ᱯᱮ᱾ ᱟᱫᱚ ᱠᱚ ᱟᱯᱟᱱ ᱟᱹᱯᱤᱱ ᱠᱚ ᱵᱟᱯᱞᱟᱜ ᱠᱟᱱᱟ᱾ ᱟᱫᱚ ᱢᱟ ᱵᱟᱯᱞᱟ ᱨᱮ ᱢᱟᱥᱮ ᱵᱩᱡᱽ ᱯᱮ, ᱚᱠᱟ ᱞᱮᱠᱟ ᱟᱵᱚᱣᱟᱜ ᱟᱹᱨᱤᱪᱟᱹᱞᱤ ᱢᱮᱱᱟᱜᱼᱟ, ᱚᱠᱟ ᱞᱮᱠᱟ ᱮᱱᱮᱡ ᱥᱮᱨᱮᱧ, ᱚᱠᱟ ᱞᱮᱠᱟ ᱫᱤᱥᱚᱢ ᱯᱮᱲᱟ, ᱟᱛᱳ ᱯᱮᱲᱟ, ᱥᱚᱢᱟᱡᱽ ᱯᱮᱲᱟ, ᱥᱟᱹᱜᱩᱱ, ᱪᱷᱟᱢᱰᱟ, ᱢᱟᱰᱣᱟ, ᱛᱤᱱᱟᱹᱜ ᱨᱚᱠᱚᱢ, ᱚᱱᱟ ᱠᱚ ᱦᱤᱲᱤᱧᱚᱜ ᱠᱟᱱᱟ᱾ ᱱᱤᱛᱚᱜ ᱡᱚᱛᱚ ᱰᱤᱡᱮ ᱠᱟᱴᱤᱱ ᱟᱠᱟᱱᱟ, ᱟᱨ ᱰᱤᱡᱮ ᱠᱟᱴᱤᱱ ᱵᱟᱹᱦᱩ ᱦᱚᱸᱠᱚ ᱧᱟᱢᱚᱜ ᱠᱟᱱᱟ᱾ ᱟᱹᱜᱩᱭᱮᱫ ᱠᱚᱣᱟ ᱠᱚ ᱢᱮᱫ ᱩᱵ ᱦᱚᱭᱚ ᱵᱟᱹᱦᱩ, ᱵᱚᱦᱚᱜ ᱩᱵ ᱜᱮᱫ ᱵᱟᱹᱦᱩ᱾ ᱟᱨ ᱩᱱᱤ ᱵᱟᱹᱦᱩ ᱦᱤᱡᱩᱜ ᱠᱟᱱᱟ, ᱦᱮᱡ ᱞᱮᱱᱠᱷᱟᱱ ᱦᱟᱲᱟᱢ ᱵᱩᱲᱦᱤ ᱟᱵᱮᱱ ᱮᱢᱟ ᱵᱮᱱᱟ ᱡᱚᱢᱟᱜ? ᱵᱟᱭ ᱮᱢᱟ ᱵᱮᱱᱟ᱾ ᱵᱷᱟᱹᱞᱤ ᱠᱚᱛᱮ ᱵᱩᱡᱽ ᱵᱮᱱ᱾ ᱟᱞᱮ ᱥᱤᱫᱩ ᱠᱟᱹᱱᱦᱩ ᱢᱤᱥᱚᱱ ᱨᱮ ᱟᱞᱮ ᱥᱠᱩᱞ ᱞᱮ ᱪᱟᱞᱟᱣᱟ᱾ ᱚᱱᱟ ᱥᱠᱩᱞ ᱨᱮ ᱟᱭᱢᱟ ᱟᱭᱢᱟ ᱜᱤᱫᱽᱨᱟᱹ ᱢᱮᱱᱟᱜ ᱠᱚᱣᱟ᱾ ᱚᱱᱟ ᱥᱠᱩᱞ ᱨᱮ ᱴᱩᱣᱟᱨ ᱴᱟᱯᱟᱨ ᱜᱤᱫᱽᱨᱟᱹ ᱞᱮ ᱫᱚᱦᱚ ᱟᱠᱟᱫ ᱠᱚᱣᱟ᱾ ᱡᱟᱦᱟᱸᱭ ᱨᱮᱱ ᱟᱭᱳ ᱵᱟᱵᱟ ᱵᱟᱝ, ᱪᱤᱞᱤ ᱵᱟᱝ, ᱪᱷᱤᱛᱤᱨ ᱵᱤᱛᱤᱨ ᱜᱤᱫᱟᱹᱨ ᱚᱸᱰᱮ ᱞᱮ ᱫᱚᱦᱚᱭᱮᱫ ᱠᱚᱣᱟ, ᱦᱟᱨᱟ ᱵᱩᱨᱩᱭᱮᱫ ᱠᱚᱣᱟᱞᱮ᱾ ᱧᱮᱞ ᱟᱯᱮ ᱦᱟᱸᱜ ᱱᱮᱴ ᱨᱮ, ᱢᱳᱵᱟᱭᱤᱞ ᱨᱮ ᱢᱮᱱᱟᱜᱼᱟ᱾ ᱟᱫᱚ ᱱᱩᱠᱩᱧ ᱥᱤᱠᱷᱟ ᱠᱚᱣᱟ, ᱱᱩᱠᱩ ᱜᱤᱫᱽᱨᱟᱹ, ᱡᱮ ᱱᱚᱜᱼᱚ ᱱᱚᱝᱠᱟᱱᱟᱜ ᱟᱹᱨᱤᱪᱟᱹᱞᱤ ᱞᱟᱭᱼᱞᱟᱠᱪᱟᱨ ᱤᱧ ᱥᱤᱠᱷᱟ ᱠᱚᱣᱟ ᱡᱮ ᱥᱟᱵᱫᱷᱟᱱ, ᱟᱞᱚᱯᱮ ᱨᱚᱝᱜᱤᱱᱚᱜᱼᱟ, ᱟᱞᱚᱯᱮ ᱨᱚᱝᱚᱜᱼᱟ᱾ ᱢᱚᱡᱽ ᱛᱮ, ᱢᱚᱡᱽ ᱛᱮ ᱟᱵᱚᱨᱮᱱ ᱡᱟᱦᱟᱸᱭ ᱛᱟᱭᱱᱚᱢ ᱟᱠᱟᱱ ᱦᱚᱲ ᱠᱚ, ᱜᱚᱜᱚ ᱵᱟᱵᱟ ᱠᱚ, ᱟᱛᱛᱤᱭᱚ ᱥᱚᱡᱚᱱ, ᱡᱚᱛᱚ ᱜᱮ ᱥᱩᱥᱟᱹᱨ ᱠᱚᱯᱮ, ᱢᱚᱡᱽ ᱛᱮ ᱱᱟᱛᱟ ᱯᱟᱛᱟ ᱥᱟᱭ ᱥᱟᱜᱟᱭ ᱱᱚᱝᱠᱟ ᱵᱮᱣᱦᱟᱨ ᱦᱩᱭᱩᱜ ᱛᱟᱯᱮ᱾ ᱱᱤᱛᱚᱜ ᱫᱚ ᱫᱤᱥᱚᱢ ᱨᱮ ᱧᱮᱞᱚᱜ ᱠᱟᱱᱟ, ᱢᱟᱱᱮ ᱵᱮᱣᱦᱟᱨ ᱱᱟᱛᱟ ᱯᱟᱛᱟ ᱥᱟᱭ ᱥᱟᱜᱟᱭ ᱡᱚᱛᱚ ᱪᱟᱵᱟᱜ ᱠᱟᱱᱟ᱾ ᱚᱠᱚᱭ ᱦᱚᱸ ᱚᱠᱚᱭ ᱵᱟᱠᱚ ᱢᱟᱱᱟᱣ ᱵᱟᱛᱟᱭᱮᱫ ᱠᱚᱣᱟ᱾ ᱚᱱᱠᱟᱱᱤᱡ ᱵᱟᱹᱦᱩ ᱠᱩᱲᱤ ᱦᱤᱡᱩᱜ ᱠᱟᱱᱟ, ᱵᱟᱹᱦᱩ ᱠᱩᱲᱤ, ᱩᱱᱤ ᱚᱠᱚᱭ ᱪᱮᱫ ᱦᱚᱸ ᱵᱟᱭ ᱢᱟᱱᱟᱣ ᱵᱟᱛᱟᱭ, ᱢᱟᱱᱮ ᱩᱱᱤ ᱫᱚ ᱯᱟᱲᱦᱟᱣ ᱟᱠᱟᱱᱟᱭ ᱫᱚᱢᱮ, ᱫᱚᱢᱮ ᱥᱤᱠᱠᱷᱤᱛᱚ ᱟᱠᱟᱱᱟᱭ, ᱚᱱᱟᱛᱮ ᱩᱱᱤ ᱪᱮᱫ ᱦᱚᱸ ᱵᱟᱭ ᱵᱟᱛᱟᱣᱟ, ᱪᱤᱞᱤ ᱦᱚᱸ ᱵᱟᱭ ᱩᱨᱩᱢ ᱠᱚᱣᱟ᱾ ᱛᱚ ᱚᱱᱟᱜᱮ ᱦᱩᱭᱱᱟ ᱥᱤᱠᱠᱷᱟ᱾ ᱟᱨ ᱥᱤᱫᱩ ᱠᱟᱹᱱᱦᱩ ᱢᱤᱥᱚᱱ ᱨᱮ ᱟᱭᱢᱟ ᱜᱤᱫᱽᱨᱟᱹ ᱢᱮᱱᱟᱜ ᱠᱚᱣᱟ, ᱱᱩᱠᱩ ᱜᱤᱫᱽᱨᱟᱹ ᱤᱧ ᱟᱞᱮ ᱥᱮᱨᱮᱧ ᱠᱟᱛᱮ ᱡᱚᱢᱟᱜ ᱞᱮ ᱮᱢᱟ ᱠᱚᱣᱟ᱾ ᱛᱮᱦᱮᱧ ᱟᱯᱮ ᱴᱷᱮᱱ ᱞᱮ ᱦᱮᱡ ᱟᱠᱟᱱᱟ, ᱵᱟᱲᱟᱭᱟᱯᱮ ᱪᱮᱫ? ᱱᱚᱜᱼᱚᱭ ᱡᱮ ᱥᱮᱨᱮᱧ ᱤᱫᱤᱧ, ᱟᱯᱮ ᱴᱷᱮᱱ ᱠᱷᱚᱡᱽ ᱞᱟᱹᱜᱤᱫ ᱤᱧ ᱦᱮᱡ ᱟᱠᱟᱱᱟ, ᱟᱨᱛᱷᱤᱠ ᱠᱷᱚᱡᱽ ᱞᱟᱹᱜᱤᱫ᱾ ᱟᱯᱮ ᱤᱧᱟᱹᱜ ᱥᱮᱨᱮᱧ ᱫᱩᱨᱟᱝ ᱨᱮ ᱡᱩᱫᱤ ᱠᱩᱥᱤ ᱛᱟᱦᱮᱱ ᱛᱟᱯᱮᱭᱟ, ᱟᱯᱮ ᱠᱤᱪᱷᱩ ᱯᱮ ᱥᱟᱦᱟᱡᱽᱡᱚᱧᱟ᱾ ᱵᱟᱝ ᱠᱩᱥᱤᱜ ᱟᱯᱮ, ᱵᱟᱯᱮ ᱮᱢᱟᱹᱧᱟ, ᱠᱳᱱᱳ ᱚᱥᱩᱵᱤᱫᱷᱟ ᱵᱟᱝ᱾ ᱤᱧ ᱢᱤᱫᱴᱟᱝ ᱡᱤᱱᱤᱥᱤᱧ ᱵᱟᱲᱟᱭᱟ ᱡᱮ ᱤᱧ ᱨᱮᱱ ᱢᱟᱨᱟᱝ ᱵᱩᱨᱩ ᱡᱟᱦᱮᱨ ᱟᱭᱳ ᱢᱮᱱᱟᱜ ᱠᱤᱱᱟ᱾ ᱱᱚᱣᱟ ᱵᱷᱚᱨᱥᱟ ᱠᱟᱛᱮ ᱫᱮᱥ ᱫᱩᱱᱤᱭᱟᱹ ᱫᱤᱥᱚᱢᱤᱧ ᱫᱟᱬᱟᱱ ᱠᱟᱱᱟ᱾ ᱠᱤᱱᱛᱩ ᱵᱷᱩᱞ ᱟᱞᱚᱯᱮ ᱵᱩᱡᱟ, ᱱᱚᱣᱟ ᱠᱤᱱᱛᱩ ᱠᱳᱱᱳ ᱚᱱᱱᱟᱱᱱᱚ ᱠᱳᱱᱳ ᱨᱟᱡᱽᱱᱳᱭᱛᱤᱠ ᱯᱨᱚᱪᱟᱨ ᱵᱟᱝ ᱠᱟᱱᱟ, ᱠᱳᱱᱳ ᱥᱚᱨᱠᱟᱨᱤ ᱜᱚᱞᱯᱷᱚ ᱵᱟᱹᱱᱩᱜᱼᱟ, ᱠᱳᱱᱳ ᱨᱟᱱ ᱟᱹᱠᱷᱨᱤᱧ ᱡᱟᱫᱩ ᱠᱷᱮᱞ ᱢᱟᱫᱽᱞᱤ ᱵᱤᱠᱷᱟ ᱵᱟᱝ ᱠᱟᱱᱟ, ᱴᱷᱤᱠ ᱟᱪᱷᱮ? ᱥᱮᱨᱮᱧ ᱮᱫᱟᱹᱧ, ᱤᱧ ᱱᱚᱣᱟ ᱥᱚᱢᱟᱡᱽ ᱨᱮᱱ ᱦᱚᱲ ᱠᱟᱹᱱᱟᱹᱧ, ᱱᱚᱣᱟ ᱫᱷᱚᱨᱢᱚ ᱨᱮᱱ ᱦᱚᱲ ᱠᱟᱹᱱᱟᱹᱧ, ᱤᱧᱟᱹᱜ ᱠᱟᱛᱷᱟᱧ ᱞᱟᱹᱭ ᱯᱟᱥᱱᱟᱣ ᱮᱫᱟ᱾ ᱤᱧᱟᱹᱜ ᱥᱠᱩᱞᱤᱧ ᱪᱟᱞᱟᱣᱟ, ᱤᱧ ᱨᱮᱱ ᱜᱤᱫᱽᱨᱟᱹ ᱞᱟᱹᱜᱤᱫ ᱡᱚᱢᱟᱜ ᱤᱧ ᱡᱚᱜᱟᱲᱟ, ᱚᱸᱰᱮ ᱠᱚ ᱡᱚᱢᱟ᱾ ᱟᱭᱢᱟ ᱜᱤᱫᱟᱹᱨ ᱯᱤᱫᱟᱹᱨ ᱢᱮᱱᱟᱜ ᱠᱚᱣᱟ᱾ ᱥᱟᱱᱛᱟᱲ ᱥᱚᱢᱟᱡᱽ ᱨᱮ ᱡᱟᱦᱟᱸᱭ ᱰᱟᱹᱱ ᱢᱟᱹᱱ ᱢᱮᱱ ᱠᱟᱛᱮ ᱛᱤᱨᱞᱟᱹ ᱠᱚ ᱟᱭᱳ ᱛᱟᱠᱚ ᱠᱚ ᱜᱚᱡᱮᱫ ᱠᱚᱣᱟ, ᱤᱧ ᱴᱤᱵᱷᱤ, ᱨᱮᱰᱤᱭᱳ, ᱱᱤᱭᱩᱡᱽ ᱨᱮᱧ ᱢᱮᱱ ᱟᱠᱟᱫᱟ, ᱟᱞᱚᱯᱮ ᱜᱚᱡ ᱠᱚᱣᱟ᱾ ᱜᱚᱡ ᱵᱚᱫᱚᱞ ᱫᱚ ᱟᱞᱮᱭᱟᱜ ᱥᱤᱫᱩ ᱠᱟᱹᱱᱦᱩ ᱢᱤᱥᱚᱱ ᱥᱠᱩᱞ ᱨᱮᱠᱚ ᱛᱟᱦᱮᱱᱟ, ᱟᱞᱮ ᱡᱚᱢᱟᱜ ᱞᱮ ᱮᱢᱟ ᱠᱚᱣᱟ᱾ ᱴᱷᱤᱠ ᱟᱪᱷᱮ, ᱚᱸᱰᱮ ᱢᱮᱱᱟᱜ ᱠᱚᱣᱟ, ᱟᱭᱢᱟ ᱟᱭᱢᱟ ᱢᱮᱱᱟᱜ ᱠᱚᱣᱟ, ᱚᱱᱠᱟᱱ ᱦᱚᱲ ᱦᱚᱸ ᱢᱮᱱᱟᱜ ᱠᱚᱣᱟ, ᱚᱱᱠᱟᱱ ᱜᱤᱫᱽᱨᱟᱹ ᱢᱮᱱᱟᱜ ᱠᱚᱣᱟ᱾ ᱡᱩᱫᱤ ᱚᱱᱠᱟᱱ ᱜᱤᱫᱽᱨᱟᱹ ᱠᱚ ᱛᱟᱦᱮᱱᱟ, ᱤᱧ ᱠᱷᱚᱵᱚᱨ ᱯᱮ ᱮᱢᱟᱹᱧ᱾ ᱴᱷᱤᱠ ᱟᱪᱷᱮ? ᱟᱪᱪᱷᱟ, ᱡᱟᱭᱦᱳᱠ, ᱤᱱᱟᱹᱜ ᱜᱮ ᱠᱟᱛᱷᱟ ᱫᱚᱧ ᱢᱮᱱᱟ᱾ ᱥᱮᱨᱮᱧ ᱮᱫᱟᱹᱧ ᱢᱤᱫᱴᱟᱝ ᱵᱟᱨᱭᱟ᱾ ᱟᱪᱪᱷᱟ, ᱢᱤᱫᱴᱮᱱ ᱤᱧ ᱥᱮᱨᱮᱧ ᱫᱟ ᱢᱟᱲᱟᱝ ᱛᱮ, ᱵᱮᱥ ᱠᱷᱚᱱ ᱛᱮᱯᱮ ᱟᱸᱡᱚᱢᱟ᱾ ᱱᱚᱣᱟ ᱥᱮᱨᱮᱧ ᱟᱯᱮ ᱦᱚᱸ ᱠᱤᱱᱛᱩ ᱢᱚᱱᱮ ᱢᱚᱱᱮ ᱛᱮ ᱵᱟᱸᱠᱷᱮᱲ ᱞᱟᱜᱟᱣ ᱯᱮ, ᱡᱚᱛᱚ ᱦᱚᱲ ᱴᱷᱮᱱ ᱤᱧ ᱱᱮᱦᱚᱨᱚᱜ ᱠᱟᱱᱟ᱾ ᱴᱷᱤᱠ ᱟᱪᱷᱮ? ᱱᱚᱣᱟ ᱥᱮᱨᱮᱧ ᱫᱚ ᱠᱷᱟᱨᱟᱯ ᱥᱮᱨᱮᱧ ᱫᱚ ᱵᱟᱝ ᱠᱟᱱᱟ, ᱵᱷᱟᱞᱤ ᱥᱮᱨᱮᱧ ᱠᱟᱱᱟ᱾ ᱛᱚ ᱚᱱᱟ ᱵᱷᱟᱞᱤ ᱥᱮᱨᱮᱧ ᱫᱚ ᱦᱚᱭᱛᱚ ᱵᱷᱟᱞᱤᱭᱟᱜ ᱫᱚ ᱦᱟᱸᱜ ᱵᱟᱵᱚᱱ ᱠᱩᱥᱤᱭᱟᱜᱼᱟ᱾ ᱛᱚ ᱚᱱᱟᱛᱮ ᱠᱟᱹᱴᱤᱡ ᱯᱮ ᱵᱟᱸᱠᱷᱮᱲᱟ ᱢᱚᱱᱮ ᱢᱚᱱᱮ ᱛᱮ᱾ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚᱜᱚ ᱛᱩᱨᱩᱭ ᱠᱚ᱾ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚᱜᱚ ᱛᱩᱨᱩᱭ ᱠᱚ᱾ ᱵᱚᱸᱜᱟ ᱵᱩᱨᱩ ᱧᱩᱛᱩᱢ ᱟᱵᱚ, ᱥᱮᱛᱟᱜ ᱥᱤᱸᱜᱟᱲ ᱧᱩᱛᱩᱢ ᱟᱵᱚ᱾ ᱡᱟᱱᱟᱢ ᱫᱤᱥᱚᱢ ᱥᱩᱠᱷᱤ ᱥᱟᱱᱛᱤ ᱟᱵᱚ᱾ ᱡᱟᱱᱟᱢ ᱫᱤᱥᱚᱢ ᱥᱩᱠᱷᱤ ᱥᱟᱱᱛᱤ ᱟᱵᱚ᱾ ᱢᱟᱨᱟᱝ ᱵᱩᱨᱩ ᱡᱟᱦᱮᱨ ᱟᱭᱳ ᱠᱟᱛᱷᱟ ᱯᱮ ᱵᱟᱲᱟᱭᱟ? ᱟᱵᱚ ᱜᱤᱫᱽᱨᱟᱹ ᱵᱚᱱ ᱪᱮᱫ ᱟᱠᱚ ᱠᱟᱱᱟ ᱱᱚᱣᱟ ᱠᱟᱛᱷᱟ ᱠᱚ? ᱪᱮᱫ ᱠᱟᱛᱷᱟ ᱠᱟᱱᱟ ᱱᱚᱣᱟ ᱠᱟᱛᱷᱟ? ᱠᱤᱱᱛᱩ ᱱᱚᱜᱼᱚᱭ ᱡᱮᱧ ᱢᱮᱛᱟᱜ ᱯᱮᱭᱟ ᱡᱮ ᱢᱟ ᱦᱟᱸᱜ ᱢᱚᱱᱮ ᱢᱚᱱᱮ ᱛᱮᱯᱮ ᱵᱟᱸᱠᱷᱮᱲᱟ, ᱵᱟᱯᱮ ᱵᱟᱸᱠᱷᱮᱲ ᱫᱟᱲᱮᱭᱟᱜᱼᱟ᱾ ᱟᱹᱰᱤ ᱦᱟᱢᱟᱞ ᱜᱮᱭᱟ ᱱᱚᱣᱟ ᱥᱮᱨᱮᱧ, ᱠᱷᱩᱵ ᱡᱚᱴᱤᱞ ᱜᱮᱭᱟ᱾ ᱵᱚᱪᱷᱚᱨ ᱫᱤᱱ ᱨᱮ ᱢᱤᱫ ᱫᱤᱱ ᱚᱱᱟ ᱡᱟᱦᱮᱨ ᱛᱷᱟᱱ ᱨᱮ ᱪᱟᱞᱟᱣ ᱠᱟᱛᱮ ᱦᱚᱸ ᱵᱟᱵᱚᱱ ᱵᱟᱸᱠᱷᱮᱲ ᱫᱟᱲᱮᱭᱟᱜᱼᱟ᱾ ᱮᱢᱚᱱ ᱡᱤᱱᱤᱥ ᱠᱟᱱᱟ, ᱮᱢᱚᱱ ᱠᱟᱛᱷᱟ ᱠᱟᱱᱟ᱾ ᱱᱚᱣᱟ ᱠᱟᱛᱷᱟ ᱵᱟᱸᱠᱷᱮᱲ ᱞᱮᱠᱷᱟᱡ ᱛᱚ ᱠᱟᱡᱮ ᱜᱮ ᱦᱩᱭᱩᱜᱼᱟ᱾ ᱟᱪᱪᱷᱟ, ᱢᱮᱱ ᱯᱮᱥᱮ, ᱟᱹᱫᱤ ᱨᱮᱱ ᱟᱹᱫᱤ ᱦᱚᱲ ᱱᱤᱛ ᱨᱮᱦᱚᱸ ᱪᱮᱫᱟᱜ ᱵᱚᱱ ᱛᱟᱭᱱᱚᱢ ᱟᱠᱟᱱᱟ? ᱟᱨ ᱧᱮᱞ ᱠᱚᱢᱮ, ᱮᱴᱟᱜ ᱮᱴᱟᱜ ᱡᱟᱹᱛᱤ ᱫᱚ ᱢᱚᱡᱽ ᱜᱮᱠᱚ ᱢᱟᱲᱟᱝᱚᱜ ᱠᱟᱱᱟ, ᱞᱟᱦᱟᱜ ᱠᱟᱱᱟ ᱠᱚ ᱡᱚᱛᱚ ᱛᱮ, ᱨᱚᱲ ᱛᱮ, ᱜᱟᱞᱢᱟᱨᱟᱣ ᱛᱮ, ᱦᱚᱨᱚᱜ ᱛᱮ, ᱵᱟᱸᱫᱮ ᱛᱮ, ᱚᱯᱷᱤᱥ ᱟᱫᱟᱞᱚᱛ, ᱜᱟᱹᱰᱤ ᱜᱷᱚᱲᱟ ᱛᱮ, ᱢᱚᱡᱽ ᱜᱮ ᱪᱷᱤᱢ ᱪᱷᱟᱢ, ᱦᱚᱲᱢᱚ ᱪᱤᱠ ᱪᱟᱠ ᱛᱟᱠ᱾ ᱟᱨ ᱟᱵᱚ ᱟᱹᱫᱤ ᱨᱮᱱ ᱦᱚᱲ ᱱᱤᱛ ᱨᱮᱦᱚᱸ ᱠᱷᱮᱵᱲᱟ ᱠᱷᱮᱵᱲᱤ, ᱛᱷᱮᱵᱞᱟ ᱛᱷᱮᱵᱞᱤ, ᱪᱮᱦᱨᱟ ᱦᱚᱸ ᱵᱟᱝ, ᱵᱷᱟᱹᱞᱤ ᱦᱚᱸ ᱵᱟᱝ, ᱪᱮᱫ ᱦᱚᱸ ᱵᱟᱝ, ᱦᱟᱺᱰᱤ ᱯᱟᱹᱣᱨᱟᱹ ᱧᱩ ᱠᱟᱛᱮ ᱦᱮᱸᱰᱮᱞ ᱜᱮᱸᱰᱮᱞ᱾ ᱛᱚ ᱚᱠᱟ ᱞᱮᱠᱟᱱᱟ ᱟᱵᱚ ᱫᱚ? ᱪᱤᱱᱛᱟᱹᱭ ᱯᱮ, ᱧᱮᱞ ᱯᱮ, ᱤᱧ ᱫᱚ ᱠᱳᱱᱳ ᱨᱟᱡᱽᱱᱳᱭᱛᱤᱠ ᱠᱟᱛᱷᱟ ᱵᱟᱹᱧ ᱢᱮᱱᱫᱟ᱾ ᱱᱚᱜᱼᱚᱭ ᱡᱮ ᱢᱤᱫᱴᱟᱝ ᱥᱩᱵᱷᱚ ᱠᱟᱛᱷᱟ, ᱫᱷᱚᱨᱚᱢ ᱠᱟᱛᱷᱟ, ᱱᱟᱯᱟᱭ ᱠᱟᱛᱷᱟ, ᱢᱟᱨᱟᱝ ᱵᱩᱨᱩ ᱡᱟᱦᱮᱨ ᱟᱭᱳ ᱠᱟᱛᱷᱟ, ᱟᱵᱚᱨᱮᱱ ᱡᱟᱦᱟᱸᱭ ᱟᱵᱚ ᱞᱟᱹᱜᱤᱫ ᱡᱤᱣᱤ ᱠᱚ ᱟᱞᱟ ᱞᱮᱫᱟ, ᱦᱟᱡᱟᱨ ᱦᱟᱡᱟᱨ ᱵᱤᱨ ᱵᱟᱭᱟᱨ, ᱵᱤᱨ ᱵᱟᱱᱴᱟ ᱥᱤᱫᱩ ᱢᱩᱨᱢᱩ, ᱠᱟᱹᱱᱩ ᱢᱩᱨᱢᱩ ᱛᱟᱠᱚ, ᱵᱟᱵᱟ ᱛᱤᱞᱠᱟᱹ ᱢᱩᱨᱢᱩ ᱛᱟᱠᱚ, ᱛᱤᱱᱟᱹᱜ ᱡᱤᱣᱤ ᱠᱚ ᱫᱟᱱ ᱟᱠᱟᱫᱟ, ᱩᱱᱠᱩ ᱠᱚ ᱟᱞᱟᱭ ᱟᱠᱟᱫᱟ ᱢᱮᱱᱛᱮ ᱟᱵᱚᱣᱟᱜ ᱱᱤᱛᱚᱜ ᱢᱟᱱ ᱥᱚᱱᱢᱟᱱ ᱦᱚᱸ ᱱᱤᱛᱚᱜ ᱠᱟᱹᱴᱤᱡ ᱵᱟᱧᱪᱟᱣ ᱢᱮᱱᱟᱜ ᱛᱟᱵᱚᱱᱟ᱾ ᱢᱤᱫ ᱫᱤᱱ ᱦᱚᱸ ᱩᱱᱠᱩᱣᱟᱜ ᱧᱩᱢ ᱧᱩᱛᱩᱢ ᱵᱟᱵᱚᱱ ᱧᱩᱢ ᱧᱩᱛᱩᱢ ᱟᱠᱚᱣᱟ᱾ ᱢᱤᱫ ᱫᱤᱱ ᱦᱚᱸ ᱵᱚᱸᱜᱟ ᱵᱩᱨᱩ ᱧᱩᱛᱩᱢ ᱛᱮ ᱫᱷᱩᱯ ᱫᱷᱩᱲᱟᱹ ᱵᱟᱵᱚᱱ ᱮᱢᱟᱜ ᱥᱮᱛᱟᱜ ᱟᱹᱭᱩᱵ᱾ ᱛᱚ ᱵᱩᱫᱽᱫᱷᱤ ᱦᱩᱭᱩᱜ ᱛᱟᱵᱚᱱᱟ᱾ ᱪᱤᱠᱟᱹᱛᱮ ᱦᱩᱭᱩᱜ ᱛᱟᱵᱚᱱᱟ? ᱟᱵᱚ ᱫᱚ ᱥᱮᱭ, ᱪᱮᱫ ᱤᱧ ᱢᱮᱱᱟ, ᱚᱱᱟ ᱤᱭᱟᱹ ᱞᱮᱠᱟ, ᱩᱱᱠᱩ ᱯᱚᱥᱩ ᱞᱮᱠᱟᱜᱮ᱾ ᱵᱟᱥ, ᱠᱟᱹᱢᱤ ᱠᱟᱛᱮᱧ ᱦᱤᱡᱩᱜ ᱠᱟᱱᱟ, ᱟᱲᱫᱟᱝ ᱩᱲᱫᱩᱝ, ᱛᱤ ᱡᱟᱸᱜᱟ ᱟᱹᱵᱩᱠ ᱵᱟᱝ, ᱪᱮᱫ ᱵᱟᱝ, ᱫᱮᱱ ᱫᱟᱠᱟ ᱴᱩᱠᱩᱡ ᱤᱥᱤᱱ ᱢᱮ, ᱫᱮᱱ ᱟᱨ ᱡᱟᱹᱯᱤᱫ ᱢᱮ᱾ ᱛᱷᱟᱠᱟ ᱛᱷᱟᱹᱠᱤᱜ ᱠᱟᱱᱟ ᱠᱚ ᱠᱚᱲᱟ ᱠᱚ, ᱵᱟᱵᱟ ᱛᱟᱠᱚ ᱫᱚ ᱯᱟᱹᱣᱨᱟᱹ ᱴᱷᱚᱠᱟᱣᱟᱜ ᱢᱮ, ᱛᱷᱟᱠᱟ ᱞᱟᱸᱜᱟ ᱪᱟᱵᱟᱜᱼᱟ᱾ ᱟᱵᱟᱨ ᱥᱮᱛᱟᱜ ᱦᱚᱸ ᱚᱱᱠᱟ ᱜᱮ ᱟᱲᱫᱟᱝ ᱩᱲᱫᱩᱝ ᱵᱮᱨᱮᱫ, ᱵᱤᱱᱟ ᱢᱚᱪᱟ ᱫᱟᱹᱛᱟᱹᱱᱤ ᱮᱢᱟᱱ ᱛᱮ ᱵᱟᱪᱷᱟ ᱠᱮ ᱫᱟᱠᱟ ᱩᱛᱩ ᱪᱚᱸᱫᱟᱭ ᱢᱮ, ᱫᱮᱱ ᱠᱤᱥᱟᱹᱬ ᱠᱟᱹᱢᱤ, ᱱᱟᱢᱟᱞ ᱠᱟᱹᱢᱤ, ᱴᱤᱯᱤᱱ ᱫᱟᱠᱟ ᱥᱟᱵ ᱠᱟᱛᱮᱢ ᱪᱟᱞᱟᱜ ᱠᱟᱱᱟ, ᱵᱟᱥ ᱜᱤᱫᱟᱹᱨ ᱯᱤᱫᱟᱹᱨ ᱟᱲᱫᱟᱝ ᱩᱫᱩᱝ ᱤᱥᱠᱩᱞ ᱪᱟᱞᱟᱜ ᱠᱟᱱᱟ, ᱵᱟᱭ ᱪᱟᱞᱟᱜ ᱠᱟᱱᱟ, ᱠᱳᱱᱳ ᱵᱮᱯᱟᱨ ᱵᱟᱝ᱾ ᱛᱚ ᱦᱩᱭᱩᱜ ᱛᱟᱵᱚᱱᱟ ᱟᱵᱚᱣᱟᱜ? ᱛᱤ ᱨᱮᱦᱚᱸ ᱵᱟᱝᱟ᱾ ᱫᱤᱠᱩ ᱧᱮᱞ ᱠᱚᱯᱮ, ᱥᱮᱛᱟᱜ ᱟᱹᱭᱩᱵ ᱢᱚᱡᱽ ᱜᱮ ᱫᱷᱩᱯ ᱫᱷᱩᱲᱟᱹᱣ ᱟᱛᱮ ᱢᱚᱡᱽ ᱜᱮ ᱵᱚᱸᱜᱟ ᱵᱩᱨᱩ ᱨᱮ ᱠᱚ ᱟᱨᱟᱫᱷᱚᱱᱟ᱾ ᱛᱚ ᱪᱮᱫᱟᱜ ᱵᱟᱠᱚ ᱞᱟᱦᱟᱜᱼᱟ ᱩᱱᱠᱩ? ᱢᱟᱨᱟᱝ ᱵᱩᱨᱩ, ᱡᱟᱦᱮᱨ ᱟᱭᱳ, ᱢᱚᱬᱮ ᱠᱚᱜᱚ ᱛᱩᱨᱩᱭ ᱠᱚ, ᱵᱚᱸᱜᱟ ᱵᱩᱨᱩ ᱧᱩᱛᱩᱢ ᱟᱵᱚ, ᱥᱮᱛᱟᱜ ᱥᱤᱸᱜᱟᱲ ᱧᱩᱛᱩᱢ ᱟᱵᱚ, ᱡᱟᱱᱟᱢ ᱫᱤᱥᱚᱢ ᱥᱩᱠᱷᱤ ᱥᱟᱱᱛᱤ ᱟᱵᱚ᱾ ᱥᱟᱱᱟᱢ ᱠᱚᱯᱮ ᱢᱮᱱᱟ, ᱵᱟᱸᱠᱷᱮᱲᱟᱯᱮ ᱢᱚᱱᱮ ᱢᱚᱱᱮ ᱛᱮ᱾ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚᱜᱚ ᱛᱩᱨᱩᱭ ᱠᱚ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚᱜᱚ ᱛᱩᱨᱩᱭ ᱠᱚ, ᱵᱚᱸᱜᱟ ᱵᱩᱨᱩ ᱧᱩᱛᱩᱢ ᱟᱵᱚ, ᱥᱮᱛᱟᱜ ᱥᱤᱸᱜᱟᱲ ᱧᱩᱛᱩᱢ ᱟᱵᱚ, ᱡᱟᱱᱟᱢ ᱫᱤᱥᱚᱢ ᱥᱩᱠᱷᱤ ᱥᱟᱱᱛᱤ ᱟᱵᱚ, ᱡᱟᱱᱟᱢ ᱫᱤᱥᱚᱢ ᱥᱩᱠᱷᱤ ᱥᱟᱱᱛᱤ ᱟᱵᱚ᱾ ᱵᱟᱸᱠᱷᱮᱲ ᱫᱟᱯᱮ? ᱵᱟᱯᱮ ᱵᱟᱸᱠᱷᱮᱲ ᱫᱟᱲᱮᱭᱟᱜᱼᱟ᱾ ᱤᱧ ᱢᱤᱫᱴᱟᱝ ᱠᱟᱛᱷᱟᱧ ᱢᱮᱱᱫᱟ᱾ ᱢᱤᱫᱴᱟᱝ ᱵᱩᱰᱷᱤ ᱜᱚᱜᱚ ᱫᱚᱢᱮ ᱨᱟᱜ ᱮᱫᱟᱭ, ᱫᱚᱢᱮ ᱨᱟᱜ ᱮᱫᱟᱭ᱾ ᱛᱚ ᱟᱡ ᱨᱮᱱ ᱦᱚᱯᱚᱱ ᱛᱮ ᱢᱮᱛᱟᱭ ᱠᱟᱱᱟ, "ᱮᱛᱮ ᱜᱚ, ᱪᱮᱫᱟᱜ ᱮᱢ ᱨᱟᱜ ᱮᱫᱟ?" "ᱮ ᱵᱮᱴᱟ, ᱤᱧ ᱥᱮ ᱟᱫᱚ ᱵᱟᱹᱧ ᱵᱟᱧᱪᱟᱜᱼᱟ ᱨᱮ, ᱜᱩᱡᱩᱜ ᱟᱹᱧ᱾" ᱢᱮᱱᱫᱟ, "ᱜᱩᱡᱩᱜ ᱟᱢ? ᱜᱚᱡ ᱫᱚ ᱱᱚᱣᱟ ᱫᱷᱟᱹᱨᱛᱤ ᱯᱩᱨᱤ ᱨᱮᱵᱚᱱ ᱡᱟᱱᱟᱢ ᱟᱠᱟᱱᱟ ᱜᱚ, ᱥᱟᱱᱟᱢ ᱜᱮᱵᱚᱱ ᱜᱩᱡᱩᱜᱼᱟ, ᱛᱚ ᱚᱱᱟ ᱞᱟᱹᱜᱤᱫ ᱩᱱᱟᱹᱜ ᱮᱢ ᱨᱟᱜ ᱮᱫᱟ?" ᱢᱮᱱᱫᱟ, "ᱦᱮᱸ ᱵᱮᱴᱟ, ᱚᱱᱟ ᱞᱟᱹᱜᱤᱫ ᱜᱤᱧ ᱨᱟᱜ ᱮᱫᱟ ᱩᱱᱟᱹᱜ᱾" ᱢᱮᱱᱫᱟ, "ᱮ ᱜᱚ, ᱩᱱᱟᱹᱜ ᱫᱚ ᱟᱞᱚᱢ ᱨᱟᱜᱟ ᱵᱟᱠᱷᱮᱲ ᱵᱟᱠᱷᱮᱲ ᱛᱮ, ᱟᱢ ᱫᱚ ᱢᱤᱫ ᱫᱷᱟᱣ ᱢᱟᱨᱟᱝ ᱵᱩᱨᱩ ᱡᱟᱦᱮᱨ ᱟᱭᱳ ᱧᱩᱢ ᱧᱩᱛᱩᱢ ᱢᱮ᱾ ᱛᱚᱵᱮ ᱠᱷᱟᱡ ᱵᱟᱲᱟᱭᱟᱢ, ᱢᱟᱨᱟᱝ ᱵᱩᱨᱩ ᱡᱟᱦᱮᱨ ᱟᱭᱳ ᱡᱩᱫᱤ ᱧᱩᱢ ᱧᱩᱛᱩᱢᱟᱢ, ᱧᱩᱛᱩᱢ ᱧᱩᱛᱩᱢ ᱛᱮ ᱡᱩᱫᱤᱢ ᱜᱚᱡᱚᱜᱼᱟ, ᱛᱟᱦᱞᱮ ᱦᱟᱱᱟ ᱯᱩᱨᱤ ᱨᱮᱦᱚᱸ ᱥᱟᱱᱛᱤᱢ ᱧᱟᱢᱟ ᱟᱨ ᱟᱞᱮ ᱦᱚᱸ ᱯᱚᱨᱤᱛᱨᱟᱱ ᱞᱮ ᱧᱟᱢᱟ᱾" ᱢᱮᱱᱟᱠᱚ ᱚᱱᱠᱟ᱾ ᱢᱮᱱᱫᱟᱭ ᱪᱮᱫ? ᱩᱱᱤ ᱪᱮᱫ ᱮ ᱢᱮᱱᱟ ᱵᱟᱲᱟᱭ? "ᱮ ᱵᱮᱴᱟ, ᱟᱞᱚ ᱥᱮᱨᱮᱢ ᱵᱟᱠᱷᱮᱲ ᱦᱚᱪᱚᱧᱟ ᱨᱮ, ᱩᱢᱤᱱ ᱛᱤᱦᱤᱧ ᱵᱟᱹᱧ ᱵᱟᱠᱷᱮᱲ ᱟᱠᱟᱫᱟ ᱨᱮ, ᱟᱞᱚ ᱥᱮᱢ᱾" ᱢᱮᱱᱫᱟᱭ, "ᱮ ᱜᱚ, ᱩᱱᱟᱹᱜ ᱠᱤᱪᱷᱩ ᱫᱚ ᱟᱞᱚᱢ ᱨᱚᱲᱟ, ᱟᱢ ᱫᱚ ᱮᱠᱷᱮᱱ ᱢᱮᱱ ᱢᱮ ᱡᱮ ᱢᱟᱨᱟᱝ ᱵᱩᱨᱩ ᱡᱟᱦᱮᱨ ᱟᱭᱳ, ᱱᱚᱣᱟ ᱫᱚ ᱫᱷᱚᱨᱚᱢ ᱠᱟᱛᱷᱟ ᱠᱟᱱᱟ, ᱵᱚᱸᱜᱟ ᱵᱩᱨᱩ ᱨᱮᱭᱟᱜ ᱠᱟᱛᱷᱟ ᱠᱟᱱᱟ, ᱩᱱᱠᱤᱱ ᱠᱤᱱ ᱟᱛᱟᱝ ᱫᱟᱨᱟᱢ ᱢᱮᱭᱟ᱾" ᱢᱮᱱᱫᱟᱭ, "ᱟᱞᱚ ᱥᱮ ᱵᱮᱴᱟ ᱨᱮᱢ ᱡᱚᱵᱚᱨ ᱡᱚᱥᱛᱤᱧᱟ ᱨᱮ᱾" ᱢᱟᱱᱮ ᱚᱵᱷᱟᱥ ᱵᱟᱝ ᱫᱷᱚᱨᱚᱢ ᱠᱟᱛᱷᱟ ᱢᱮᱱᱛᱮ, ᱩᱱᱤᱭᱟᱜ ᱢᱚᱪᱟ ᱠᱷᱚᱱ ᱩᱪᱪᱟᱨᱚᱱ ᱵᱟᱝ ᱦᱩᱭᱩᱜ ᱠᱟᱱᱟ ᱥᱩᱵᱷᱚ ᱠᱟᱛᱷᱟ ᱢᱮᱱᱛᱮ᱾ ᱩᱱᱤᱭᱟᱜ ᱚᱸᱰᱮ ᱩᱪᱪᱟᱨᱚᱱ ᱟᱞᱟᱝ ᱜᱮ ᱵᱟᱝ ᱩᱞᱴᱟᱜ ᱠᱟᱱ ᱛᱟᱭ, ᱛᱚ ᱦᱩᱭᱩᱜᱼᱟ? ᱚᱱᱟ ᱢᱮᱱ ᱞᱮᱠᱷᱟᱡ ᱫᱚ ᱠᱟᱡᱮ ᱜᱮ ᱦᱩᱭᱩᱜᱼᱟ, ᱚᱱᱟ ᱢᱮᱱ ᱞᱮᱠᱷᱟᱡ ᱫᱚ ᱯᱚᱨᱤᱛᱨᱟᱱ ᱵᱚᱱ ᱧᱟᱢᱟ᱾ ᱛᱚ ᱚᱱᱟᱛᱮ ᱤᱧ ᱥᱟᱱᱟᱢ ᱠᱚᱧ ᱢᱮᱛᱟ ᱠᱚᱣᱟ, ᱜᱤᱫᱟᱹᱨ ᱯᱤᱫᱟᱹᱨ ᱥᱤᱫᱩ ᱠᱟᱹᱱᱦᱩ ᱢᱤᱥᱚᱱ ᱨᱮᱦᱚᱸᱧ ᱧᱩᱢ ᱧᱩᱛᱩᱢ ᱦᱚᱪᱚ ᱠᱚᱣᱟ, ᱥᱮᱛᱟᱜ ᱟᱹᱭᱩᱵ ᱠᱚ ᱧᱩᱢ ᱧᱩᱛᱩᱢᱟ, ᱥᱟᱨᱟᱫᱤᱱ ᱡᱚᱢᱟᱠᱚ ᱚᱱᱟ ᱢᱟᱲᱟᱝ ᱦᱚᱸ, ᱛᱚᱵᱮ ᱡᱟᱦᱟᱱᱟᱜ ᱠᱚ ᱡᱚᱢᱟ᱾ ᱚᱱᱟᱛᱮ ᱥᱟᱱᱟᱢ ᱴᱷᱮᱡ ᱜᱤᱧ ᱢᱮᱱᱟ, ᱦᱩᱰᱤᱧ ᱦᱩᱰᱤᱧ ᱜᱤᱫᱽᱨᱟᱹ ᱠᱚ ᱢᱮᱱ ᱯᱮ, ᱢᱟᱨᱟᱝ ᱵᱩᱨᱩ ᱡᱟᱦᱮᱨ ᱟᱭᱳ ᱢᱚᱬᱮ ᱠᱚᱜᱚ ᱛᱩᱨᱩᱭ ᱠᱚ, ᱢᱟᱨᱟᱝ ᱵᱩᱨᱩ ᱡᱟᱦᱮᱨ ᱟᱭᱳ ᱢᱚᱬᱮ ᱠᱚᱜᱚ ᱛᱩᱨᱩᱭ ᱠᱚ, ᱵᱚᱸᱜᱟ ᱵᱩᱨᱩ ᱧᱩᱛᱩᱢ ᱟᱵᱚ, ᱥᱮᱛᱟᱜ ᱥᱤᱸᱜᱟᱲ ᱧᱩᱛᱩᱢ ᱟᱵᱚ, ᱡᱟᱱᱟᱢ ᱫᱤᱥᱚᱢ ᱥᱩᱠᱷᱤ ᱥᱟᱱᱛᱤ ᱟᱵᱚ, ᱡᱟᱱᱟᱢ ᱫᱤᱥᱚᱢ ᱥᱩᱠᱷᱤ ᱥᱟᱱᱛᱤ ᱟᱵᱚ᱾ ᱢᱟᱨᱟᱝ ᱵᱩᱨᱩ ᱡᱟᱦᱮᱨ ᱟᱭᱳ ᱢᱚᱬᱮ ᱠᱚᱜᱚ ᱛᱩᱨᱩᱭ ᱠᱚ, ᱢᱟᱨᱟᱝ ᱵᱩᱨᱩ ᱡᱟᱦᱮᱨ ᱟᱭᱳ ᱢᱚᱬᱮ ᱠᱚᱜᱚ ᱛᱩᱨᱩᱭ ᱠᱚ, ᱵᱚᱸᱜᱟ ᱵᱩᱨᱩ ᱧᱩᱛᱩᱢ ᱟᱵᱚ, ᱥᱮᱛᱟᱜ ᱥᱤᱸᱜᱟᱲ ᱧᱩᱛᱩᱢ ᱟᱵᱚ, ᱡᱟᱱᱟᱢ ᱫᱤᱥᱚᱢ ᱥᱩᱠᱷᱤ ᱥᱟᱱᱛᱤ ᱟᱵᱚ, ᱡᱟᱱᱟᱢ ᱫᱤᱥᱚᱢ ᱥᱩᱠᱷᱤ ᱥᱟᱱᱛᱤ ᱟᱵᱚ, ᱡᱟᱱᱟᱢ ᱫᱤᱥᱚᱢ ᱥᱩᱠᱷᱤ ᱥᱟᱱᱛᱤ ᱟᱵᱚ᱾ ᱵᱟᱹᱵᱩ, ᱴᱷᱤᱠᱤᱧ ᱢᱮᱱᱫᱟ ᱥᱮ ᱵᱟᱝ? ᱴᱷᱤᱠ ᱥᱮ? ᱠᱳᱱᱳ ᱚᱱᱱᱟᱱᱱᱚ ᱠᱤᱪᱷᱩ ᱜᱟᱞᱢᱟᱨᱟᱣ ᱛᱚ ᱵᱟᱹᱧ ᱢᱮᱱᱫᱟ, ᱠᱳᱱᱳ ᱵᱷᱩᱞ ᱛᱚ ᱵᱟᱝ ᱦᱩᱭᱩᱜ ᱠᱟᱱ ᱛᱤᱧᱟᱹ᱾ ᱛᱟᱦᱞᱮ ᱵᱩᱡᱽ ᱦᱩᱭᱩᱜᱼᱟ, ᱵᱩᱡᱽ ᱨᱮᱭᱟᱜ ᱵᱮᱯᱟᱨ ᱢᱮᱱᱟᱜᱼᱟ᱾ ᱤᱧ ᱫᱚ ᱥᱟᱱᱛᱟᱲ ᱦᱚᱲ ᱠᱟᱹᱱᱟᱹᱧ ᱵᱟᱹᱵᱩ, ᱡᱟᱦᱮᱨ ᱵᱚᱸᱜᱟ ᱵᱩᱨᱩ ᱦᱚᱲ ᱠᱟᱹᱱᱟᱹᱧ, ᱤᱧ ᱫᱚ ᱤᱧᱟᱹᱜ ᱠᱟᱛᱷᱟᱧ ᱢᱮᱱᱫᱟ, ᱠᱟᱱᱟ ᱥᱮ? ᱠᱤᱱᱛᱩ ᱱᱤᱛ ᱨᱮᱦᱚᱸ ᱟᱵᱚ ᱫᱚ ᱡᱟᱦᱟᱸ ᱛᱤᱱᱟᱹᱜ ᱵᱚᱱ ᱥᱤᱠᱠᱷᱤᱛᱚᱜ ᱢᱟ, ᱱᱤᱛ ᱨᱮᱦᱚᱸ ᱛᱟᱭᱱᱚᱢ ᱨᱮᱜᱮ ᱢᱮᱱᱟᱜ ᱵᱚᱱᱟ, ᱞᱟᱦᱟᱜ ᱦᱩᱭᱩᱜ ᱛᱟᱵᱚᱱᱟ᱾